ᱵᱩᱡᱷᱟᱹᱣ ᱠᱮᱫᱟ ᱵᱚᱱ? ᱟᱨ ᱢᱤᱫ ᱫᱷᱟᱣ ᱵᱚᱱ ᱟᱸᱡᱚᱢᱟ᱾ ᱦᱟᱞᱮᱞᱩᱭᱟ᱾ ᱡᱤᱥᱩ ᱢᱟᱹᱥᱤ ᱨᱮᱱ ᱪᱮᱞᱟ, 12ᱴᱤ ᱪᱮᱞᱟ ᱢᱩᱫᱽᱨᱮ ᱢᱤᱫᱴᱮᱱ ᱪᱮᱞᱟ, ᱚᱠᱚᱭ ᱫᱚ ᱡᱚᱦᱟᱱ ᱧᱩᱛᱩᱢ ᱛᱟᱦᱮᱸ ᱠᱟᱱ ᱛᱟᱭ᱾ यीशु मसीह के 12 चेले थे, उनमें से एक जिनका नाम था जोहन। ᱟᱨ ᱩᱱᱠᱩ ᱫᱚ ᱟᱥᱚᱞ ᱫᱚ ᱟᱯᱚᱥᱛᱚᱞ ᱠᱚ ᱢᱮᱛᱟ ᱠᱚ ᱠᱟᱱᱟ᱾ असली में उनको अपोस्तल कहा जाता है। ᱟᱨ ᱩᱱᱠᱩ ᱟᱯᱚᱥᱛᱚᱞ ᱠᱚ ᱢᱩᱫᱽᱨᱮ ᱢᱤᱫᱴᱮᱱ, ᱚᱠᱚᱭ ᱫᱚ ᱡᱚᱦᱟᱱ᱾ और उन अपोस्तलों में से एक। ᱱᱩᱠᱩᱣᱟᱜ ᱡᱩᱫᱟᱹ ᱡᱩᱫᱟᱹ ᱱᱩᱠᱩᱣᱟᱜ ᱤᱛᱤᱦᱟᱥ ᱢᱮᱱᱟᱜᱼᱟ᱾ इनके अलग-अलग इतिहास हैं। ᱟᱫᱚᱢ ᱠᱚ ᱡᱩᱫᱟᱹ ᱡᱩᱫᱟᱹ, ᱩᱱᱠᱩ ᱫᱚᱠᱚ ᱜᱚᱡ ᱦᱚᱪᱚᱭᱮᱱᱟ᱾ और उनको अलग-अलग तरीका से मारे गए थे। ᱡᱤᱥᱩ ᱢᱟᱹᱥᱤ ᱛᱟᱭᱚᱢ ᱱᱩᱠᱩ ᱠᱚ ᱟᱭᱢᱟ ᱥᱟᱵ ᱠᱟᱛᱮ, ᱥᱟᱱᱛᱷᱟᱣ ᱠᱟᱛᱮ, ᱟᱭᱢᱟ ᱞᱮᱠᱟᱛᱮ ᱱᱩᱠᱩ ᱡᱤᱥᱩ ᱢᱟᱹᱥᱤ ᱠᱷᱟᱹᱛᱤᱨ ᱛᱮᱠᱚ ᱜᱚᱡ ᱦᱚᱪᱚᱭᱮᱱᱟ᱾ और यीशु मसीह के खातिर इनको अलग-अलग तरीका से सताया गया। ᱟᱨ ᱱᱩᱭ ᱢᱤᱫᱴᱮᱱ ᱪᱮᱞᱟ ᱚᱱᱠᱟᱱ ᱪᱮᱞᱟᱭ ᱛᱟᱦᱮᱸ ᱠᱟᱱᱟ᱾ और ये भी एक चेले थे उनके। ᱟᱭᱢᱟ ᱫᱷᱟᱣ ᱩᱱᱤ ᱡᱤᱥᱩ ᱢᱟᱹᱥᱤ ᱠᱷᱟᱹᱛᱤᱨ ᱛᱮ ᱩᱱᱤ ᱜᱚᱡᱮ ᱞᱟᱹᱜᱤᱫ ᱠᱚ ᱠᱩᱨᱩᱢᱩᱴᱩ ᱞᱮᱫᱟ᱾ बहुत बार उनको यीशु मसीह की खातिर मारने के लिए कोशिश किया। ᱟᱨ ᱟᱹᱰᱤ ᱦᱟᱦᱟᱲᱟ ᱱᱩᱭ ᱛᱩᱞᱩᱡ ᱫᱚ ᱦᱩᱭᱩᱜ ᱠᱟᱱ ᱛᱟᱦᱮᱸ ᱠᱟᱱᱟ᱾ और बहुत ही अद्भुत हुआ इनका जीवन में। ᱡᱤᱣᱤ ᱛᱮ ᱯᱮᱨᱮᱡ ᱤᱥᱚᱨ ᱨᱮᱱ ᱜᱩᱛᱤ ᱛᱟᱦᱮᱸ ᱠᱟᱱᱟ᱾ और आत्मा से भरे हुए व्यक्ति थे ये। ᱱᱚᱝᱠᱟ ᱡᱟᱦᱟᱸ ᱛᱤᱨᱮᱜᱮ ᱛᱟᱨᱣᱟᱲᱤ ᱠᱚᱛᱮ ᱚᱠᱟ ᱠᱚ ᱥᱟᱢᱟᱜᱤ ᱥᱟᱢᱟ ᱥᱤᱲᱟᱹᱭᱟᱠᱚ, ᱮᱠᱟ ᱛᱩᱨᱟᱹᱱᱛ ᱜᱮ ᱡᱚᱲᱟᱣ ᱪᱟᱞᱟᱜ ᱠᱟᱱ ᱛᱟᱦᱮᱸ ᱠᱟᱱ ᱛᱟᱭᱟ᱾ उनको तलवारी से मारा जाता था और तुरंत ही उनका चंगा हो जाता था। ᱡᱟᱦᱟᱸ ᱴᱷᱮᱡ ᱜᱮᱠᱚ ᱢᱟᱜ ᱥᱤᱲᱟᱹᱭ ᱫᱤ ᱛᱟᱦᱮᱸ, ᱛᱩᱨᱟᱹᱱᱛ ᱜᱮ ᱡᱚᱲᱟᱣ ᱪᱟᱞᱟᱜ ᱠᱟᱱ ᱛᱟᱦᱮᱸ᱾ कहीं पर भी उनको मारा जाता था, ᱟᱨ ᱩᱱᱤ ᱪᱮᱫ ᱞᱮᱠᱟ ᱦᱚᱸ ᱵᱟᱭ ᱟᱹᱭᱠᱟᱹᱣᱮᱫ ᱛᱟᱦᱮᱸ ᱠᱟᱱᱟ᱾ ठीक हो जाता, उनको कुछ नहीं महसूस होता था। ᱢᱤᱫ ᱫᱚᱢ ᱫᱚ ᱜᱟᱹᱭᱟᱜ ᱞᱟᱡ ᱨᱮ ᱚᱱᱟ ᱥᱤᱲᱟᱹ ᱠᱟᱛᱮ ᱚᱱᱟ ᱞᱟᱡ ᱵᱷᱤᱛᱨᱤ ᱨᱮᱠᱚ ᱵᱷᱚᱨᱟᱣ ᱠᱟᱫᱮ, ᱥᱤᱞᱟᱹᱭ ᱮᱥᱮᱫ ᱠᱟᱫᱮᱭᱟ ᱠᱚ᱾ और एक बार उनका साथ ऐसा हुआ कि एक गाय का पेट को निकाल के उनके अंदर उनको घुसाया गया। ᱮᱱᱦᱚᱸ ᱩᱱᱤ ᱡᱤᱣᱮᱫ ᱜᱮ ᱛᱟᱦᱮᱸ ᱠᱟᱱᱟ᱾ फिर भी वो मरा नहीं। ᱟᱨ ᱢᱤᱫ ᱫᱚᱢ ᱫᱚ ᱞᱚᱞᱚ ᱦᱮᱰᱮᱡ ᱥᱩᱱᱩᱢ ᱞᱩᱭᱦᱟᱹ ᱨᱮᱠᱚ ᱦᱮᱰᱮᱡ ᱠᱮᱫᱟ, ᱞᱚᱞᱚ ᱠᱮᱫᱟ ᱠᱚ, ᱟᱨ ᱚᱱᱟ ᱛᱚᱞ ᱠᱟᱠᱟᱭ ᱠᱚᱠᱚᱡ ᱠᱟᱛᱮ ᱚᱱᱟ ᱥᱩᱱᱩᱢ ᱨᱮᱠᱚ ᱠᱷᱟᱫᱽᱞᱮ ᱠᱮᱫᱮᱭᱟ᱾ ᱟᱨ ᱡᱮᱥᱟ ᱠᱚ ᱠᱷᱟᱫᱽᱞᱮ ᱠᱮᱫᱮᱭᱟ, ᱵᱷᱚᱨᱟᱣ ᱥᱟᱶᱛᱮ ᱥᱩᱱᱩᱢ ᱨᱟᱲᱮᱡ ᱮᱱᱟ᱾ और एक बार ऐसा हुआ कि उनको उबला हुआ तेल में उनका हाथ पाँव बांधकर उनको वहाँ डाल दिया। जैसे उनको डाल दिया गया, वो तेल तुरंत ठंडा हो चुका। ᱵᱟᱠᱚ ᱜᱚᱡ ᱫᱟᱲᱮᱭᱟᱭ ᱠᱟᱱ ᱛᱟᱦᱮᱸ ᱠᱟᱱᱟ᱾ उनको नहीं मार सकते थे। ᱟᱨ ᱚᱱᱟ ᱤᱭᱟᱹᱛᱮ ᱛᱟᱭᱚᱢ ᱛᱮ ᱪᱮᱫ ᱠᱚ ᱪᱤᱠᱟ ᱠᱮᱫᱟ? इसलिए उनको क्या किया गया बाद में? ᱩᱱᱤ ᱫᱚ ᱢᱤᱫ ᱫᱚᱢ ᱥᱟᱵ ᱠᱟᱛᱮ उनको पकड़कर ᱟᱨ ᱯᱚᱛᱢᱚᱥ ᱧᱩᱛᱩᱢᱟᱱ ᱢᱤᱫᱴᱮᱱ ᱴᱟᱹᱯᱩ ᱛᱮᱠᱚ ᱤᱫᱤ ᱦᱚᱴᱚ ᱠᱟᱫᱮᱭᱟ᱾ और एक उनको पद्मोस नामक टापू में उनको ᱟᱨ ᱚᱱᱟ ᱴᱟᱹᱯᱩ ᱫᱚ ᱟᱹᱰᱤ ᱵᱚᱛᱚᱨ ᱨᱮᱱᱟᱜ ᱴᱟᱹᱯᱩ ᱜᱮ ᱛᱟᱦᱮᱸ ᱠᱟᱱᱟ᱾ और वो टापू बहुत ही डरावना टापू था। ᱟᱨ ᱚᱱᱟ ᱴᱟᱹᱯᱩ ᱨᱮᱫᱚ ᱟᱭᱢᱟ ᱞᱮᱠᱟᱱ ᱡᱟᱱᱣᱟᱨ ᱠᱚ ᱛᱟᱦᱮᱱ ᱠᱟᱱ ᱛᱟᱦᱮᱸ ᱠᱟᱱᱟ᱾ और उस टापू में बहुत प्रकार के जानवर रहते थे। ᱵᱤᱥᱟᱱ ᱡᱟᱱᱣᱟᱨ, ᱠᱟᱴᱟᱦᱟ ᱡᱟᱱᱣᱟᱨ ᱠᱚ ᱛᱟᱦᱮᱱ ᱠᱟᱱ ᱛᱟᱦᱮᱸ ᱠᱟᱱᱟ᱾ और बहुत विषदायक, पॉइजनस लोग रहते थे। ᱟᱨ ᱚᱱᱟ ᱴᱟᱹᱯᱩ ᱨᱮᱫᱚ ᱞᱟᱹᱴᱩ ᱞᱟᱹᱴᱩ ᱠᱟᱹᱭᱫᱤ ᱠᱚ ᱚᱸᱰᱮ ᱠᱚ ᱤᱫᱤ ᱦᱚᱴᱚ ᱠᱟᱠᱚ ᱠᱟᱱ ᱛᱟᱦᱮᱸ ᱠᱟᱱᱟ᱾ और उस टापू में बड़े बड़े कैदियों को वहाँ भेज दिया जाता था। ᱟᱨ ᱚᱸᱰᱮ ᱜᱚᱡ ᱦᱚᱪᱚ ᱠᱚ ᱞᱟᱹᱜᱤᱫ᱾ और उनको मारने के लिए वहाँ ᱚᱱᱟ ᱴᱟᱹᱯᱩ ᱨᱮᱢ ᱪᱟᱞᱟᱣ ᱞᱮᱱᱠᱷᱟᱱ ᱢᱤᱫ ᱜᱷᱟᱹᱲᱤ ᱜᱮ ᱟᱢ ᱫᱚ ᱡᱤᱣᱮᱫ ᱮᱢ ᱛᱟᱦᱮᱱᱟ᱾ उस टापू में अगर आप जाएंगे, थोड़ा समय ᱟᱹᱰᱤ ᱜᱷᱟᱹᱲᱤ ᱟᱢ ᱡᱤᱣᱮᱫ ᱵᱟᱢ ᱛᱟᱦᱮᱱᱟ᱾ बहुत देर तक ᱠᱩᱞ, ᱛᱟᱹᱨᱩᱵ, ᱰᱮᱜᱨᱟ ᱠᱚ ᱢᱮᱱᱟᱜ ᱠᱚᱣᱟ, ᱡᱚᱡᱚᱢ ᱡᱟᱱᱣᱟᱨ ᱠᱚ ᱢᱮᱱᱟᱜ ᱠᱚᱣᱟ, ᱵᱤᱧ ᱠᱚ ᱢᱮᱱᱟᱜ ᱠᱚᱣᱟ, ᱵᱤᱥᱟᱱ ᱡᱟᱱᱣᱟᱨ ᱠᱚ ᱢᱮᱱᱟᱜ ᱠᱚᱣᱟ, ᱱᱟᱥᱮᱱᱟᱜ ᱠᱚ ᱜᱮᱨ ᱢᱤᱫ ᱜᱷᱟᱹᱲᱤ ᱛᱮᱢ ᱜᱩᱡᱩᱜᱼᱟ᱾ और वहाँ बहुत ही ᱠᱩᱞ, ᱛᱟᱹᱨᱩᱵ, ᱦᱟᱹᱛᱤ, ᱰᱮᱜᱨᱟ ᱮᱢᱟᱱ ᱛᱮ᱾ और वहाँ पर बहुत प्रकार का जानवर सब थे, जहाँ पर और जो बाघ, भालुक और सांप और नाना प्रकार के जानवर थे। बहुत प्रकार भयानक भयानक जानवर थे वहाँ पर। अब थोड़ा समय ही वहाँ पर रह सकता है। ᱦᱟᱞᱮᱞᱩᱭᱟ᱾ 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 ᱟᱨ ᱚᱸᱰᱮ ᱫᱚ ᱜᱚᱡ ᱦᱚᱪᱚ ᱞᱟᱹᱜᱤᱫ ᱠᱚ ᱤᱫᱤᱭᱮᱫ ᱠᱚ ᱛᱟᱦᱮᱸ ᱠᱟᱱᱟ᱾ वहाँ मरने के लिए ही भेज दिया जाता था। ᱟᱹᱰᱤ ᱜᱷᱟᱹᱲᱤᱡ ᱵᱟᱠᱚ ᱡᱤᱣᱮᱫ ᱵᱟᱠᱚ ᱛᱟᱦᱮᱱᱟ᱾ बहुत देर तक वहाँ जिंदा नहीं रह सकता। ᱟᱨ ᱩᱱᱤ ᱡᱚᱦᱟᱱ ᱦᱚᱸ ᱚᱸᱰᱮ ᱠᱚ ᱤᱫᱤ ᱠᱮᱫᱮᱭᱟ᱾ और जॉन को भी वहाँ भेज दिया गया। ᱟᱨ ᱚᱸᱰᱮ ᱚᱠᱚᱭ ᱠᱚ ᱤᱫᱤ ᱠᱚᱣᱟ, ᱚᱸᱰᱮ ᱫᱚ ᱚᱱᱟ ᱠᱚᱞᱚᱢ ᱠᱟᱜᱚᱡᱽ ᱟᱱᱛᱮ ᱩᱱᱠᱩ ᱠᱚ ᱤᱫᱤᱭᱮᱫ ᱠᱚ ᱛᱟᱦᱮᱸ, ᱠᱟᱹᱭᱫᱤ ᱠᱚ ᱫᱚᱦᱚ ᱦᱚᱴᱚ ᱠᱟᱠᱚ ᱠᱟᱱ ᱛᱟᱦᱮᱸ ᱠᱟᱱᱟ᱾ और वहाँ जिनको भेजा जाता था, उनको कलम और कागज देकर भेजा जाता था। ᱟᱢ ᱚᱸᱰᱮ ᱜᱩᱡᱩᱜ ᱞᱟᱦᱟᱨᱮ ᱡᱟᱦᱟᱱᱟᱜ ᱮᱢ ᱚᱞ ᱦᱚᱴᱚ ᱫᱟᱲᱮᱭᱟᱜᱼᱟ᱾ और मृत्यु से पहले आप वहाँ कुछ लिख कर मर सकते हैं। ᱟᱨ ᱩᱱᱤ ᱡᱚᱦᱟᱱ ᱦᱚᱸ ᱚᱱᱠᱟ ᱜᱮᱠᱚ ᱤᱫᱤ ᱦᱚᱴᱚ ᱠᱟᱫᱮᱭᱟ᱾ और जॉन को भी उसको ऐसा ही पहुँचा दिया गया। ᱟᱨ ᱚᱸᱰᱮ ᱠᱷᱚᱡ ᱜᱮ ᱩᱱᱤ ᱡᱚᱦᱟᱱ ᱫᱚ ᱚᱸᱰᱮ ᱢᱤᱫᱴᱮᱡ ᱫᱚᱨᱥᱚᱱᱮ ᱧᱮᱞᱮᱫ ᱛᱟᱦᱮᱸ ᱠᱟᱱᱟ᱾ और वहाँ से उनको एक दर्शन मिलता है। ᱟᱨ ᱚᱸᱰᱮ ᱫᱚ ᱢᱮᱱᱫᱟ ᱯᱨᱚᱵᱷᱩᱣᱟᱜ ᱫᱤᱱ ᱨᱮ, ᱟᱨ ᱩᱱᱤ ᱫᱚ ᱫᱚᱨᱥᱚᱱᱮ ᱧᱮᱞ ᱠᱮᱫᱟ, ᱢᱮᱛᱟᱜ ᱢᱮ ᱨᱚᱵᱤᱵᱟᱨ ᱫᱤᱱ᱾ और वो परमेश्वर का दिन में उनको दर्शन मिला। ᱯᱨᱚᱵᱷᱩᱣᱟᱜ ᱫᱤᱱ ᱱᱚᱰᱮ ᱚᱞ ᱢᱮᱱᱟᱜᱼᱟ, ᱯᱨᱚᱵᱷᱩᱣᱟᱜ ᱫᱤᱱ ᱢᱚᱛᱞᱚᱵ ᱚᱠᱟᱴᱟᱜ ᱫᱤᱱ? ᱡᱤᱣᱮᱫ ᱵᱤᱨᱤᱫᱚᱜ ᱫᱤᱱ᱾ और यहाँ प्रभु का दिन लिखा है, उसका मतलब उनका पुनरुत्थान का दिन है। ᱟᱨ ᱚᱱᱟ ᱫᱚ ᱨᱚᱵᱤᱵᱟᱨ ᱫᱤᱱ ᱛᱟᱦᱮᱸ ᱠᱟᱱᱟ᱾ और वो रविवार दिन था। ᱟᱨ ᱩᱱ ᱦᱤᱞᱳᱜ ᱫᱚᱨᱥᱚᱱᱮ ᱧᱮᱞᱮᱫ ᱠᱟᱱᱟ᱾ और वो उस दिन दर्शन देखता है। ᱟᱨ ᱚᱱᱟ ᱫᱚᱨᱥᱚᱱ ᱫᱚ ᱪᱮᱫ ᱞᱮᱠᱟ ᱛᱟᱦᱮᱸ ᱠᱟᱱᱟ? और दर्शन किस प्रकार का था? ᱟᱨ ᱚᱸᱰᱮ ᱢᱮᱱᱮᱫ ᱠᱟᱱᱟ, ᱟᱨ ᱚᱸᱰᱮ ᱱᱚᱝᱠᱟᱭ ᱞᱟᱹᱭᱫᱟ, ᱛᱷᱚᱲᱟ ᱜᱟᱱ, ᱯᱨᱚᱵᱷᱩᱣᱟᱜ ᱫᱤᱱ ᱨᱮ ᱡᱤᱥᱩ ᱨᱮᱧ ᱛᱟᱦᱮᱸ ᱠᱟᱱᱟ ᱟᱨ ᱤᱧ ᱛᱟᱭᱚᱢ ᱥᱮᱡ ᱨᱮ ᱢᱤᱫᱴᱮᱱ ᱟᱲᱟᱝ ᱤᱧ ᱟᱸᱡᱚᱢ ᱠᱮᱫᱟ, ᱢᱟᱱᱫᱟᱱ ᱵᱷᱮᱲ ᱞᱮᱠᱟ᱾ मैं प्रभु के दिन आत्मा में आ गया और अपने पीछे तुरही का सा बड़ा शब्द यह कहते सुना। ᱟᱡ ᱛᱟᱭᱚᱢ ᱨᱮ ᱢᱤᱫᱴᱮᱱ ᱟᱲᱟᱝ ᱦᱮᱡ ᱮᱱᱟ, ᱟᱹᱰᱤ ᱞᱟᱹᱴᱩ ᱟᱲᱟᱝ ᱦᱮᱡ ᱮᱱᱟ᱾ उनके पीछे बहुत बड़ा शब्द हुआ। ᱟᱨ ᱚᱱᱟ ᱟᱲᱟᱝ ᱫᱚ ᱢᱟᱱᱫᱟᱱ ᱵᱷᱮᱲ ᱞᱮᱠᱟ ᱚᱱᱟ ᱟᱲᱟᱝ ᱫᱚ ᱛᱟᱦᱮᱸ ᱠᱟᱱᱟ᱾ और वो आवाज ऐसा था कि तुरही का आवाज जैसा। ᱟᱨ ᱚᱱᱟ ᱟᱲᱟᱝ ᱢᱟᱱᱫᱟᱱ ᱵᱷᱮᱲ ᱞᱮᱠᱟ ᱛᱟᱦᱮᱸ ᱠᱟᱱᱟ᱾ ᱟᱨ ᱚᱱᱮ ᱚᱱᱟᱭ ᱢᱮᱱᱮᱫ ᱠᱟᱱ, ᱚᱠᱟᱢ ᱧᱮᱞ ᱮᱫᱟ, ᱚᱱᱟ ᱫᱚ ᱢᱤᱫᱴᱮᱡ ᱯᱩᱛᱷᱤ ᱨᱮ ᱚᱞ ᱢᱮ᱾ और जो तुरही का सा शब्द सुनाई दिया, उसके बाद जो बोलता है कि जो कुछ तू देखता है, उसे पुस्तक में लिख कर। ᱟᱨ ᱚᱱᱟ ᱫᱚ ᱮᱭᱟᱭ ᱢᱟᱱᱰᱮᱨ ᱨᱮ ᱠᱩᱞ ᱢᱮ᱾ सातों कलीसियाओं के पास भेज दे। ᱟᱨ ᱮᱭᱟᱭ ᱢᱟᱱᱰᱮᱨ ᱨᱮᱭᱟᱜ ᱧᱩᱛᱩᱢ ᱱᱚᱰᱮ ᱢᱮᱱᱟᱜᱼᱟ᱾ और यहाँ सात कलीसिया का नाम लिखा हुआ है। ᱢᱮᱱᱫᱟᱭ, ᱮᱯᱷᱤᱥᱩᱥ ᱨᱮ, ᱥᱢᱩᱨᱱᱟ ᱨᱮ, ᱟᱨ ᱯᱮᱨᱜᱟᱢᱚᱱ ᱛᱮ, ᱟᱨ ᱛᱷᱩᱣᱟᱛᱤᱨᱟ ᱛᱮ, ᱟᱨ ᱥᱟᱨᱫᱤᱥ ᱛᱮ, ᱟᱨ ᱯᱷᱤᱞᱟᱫᱮᱞᱯᱷᱤᱭᱟ ᱛᱮ, ᱟᱨ ᱞᱚᱫᱤᱠᱤᱭᱟ ᱛᱮ᱾ और यहाँ लिखा हुआ है इफिसुस और स्मुरना और पिरगमुन और थुआथिरा और सरदिस और फिलादेल्फिया और लौदीकिया को। ᱟᱨ ᱱᱚᱰᱮ ᱢᱮᱱᱮᱫ ᱠᱟᱱᱟ, ᱟᱨ ᱤᱧ ᱛᱩᱞᱩᱡ ᱜᱟᱞᱢᱟᱨᱟᱣᱮᱫ ᱠᱟᱱ ᱛᱟᱦᱮᱸ ᱠᱟᱱ ᱟᱲᱟᱝ ᱧᱮᱞ ᱞᱟᱹᱜᱤᱫ ᱤᱧ ᱟᱹᱪᱩᱨᱮᱱᱟ, ᱟᱨ ᱟᱹᱪᱩᱨᱮᱱ ᱛᱮ ᱮᱭᱟᱭ ᱜᱚᱴᱮᱡ ᱥᱚᱱᱟ ᱫᱤᱭᱟᱹᱲᱟ ᱠᱚᱧ ᱧᱮᱞ ᱠᱮᱫᱟ᱾ और यहाँ लिखा हुआ कि तब मैंने उसे, जो मुझसे बोल रहा था, देखने के लिए अपना मुंह फेरा और पीछे घूमकर मैंने सोने की सात दीवटें देखी। ᱩᱱᱤ ᱫᱚ ᱯᱟᱹᱦᱤᱞ ᱛᱩᱨᱦᱤ ᱨᱮᱭᱟᱜ ᱢᱟᱸᱫᱟᱱ ᱵᱷᱮᱲ ᱨᱮᱭᱟᱜ ᱟᱣᱟᱡ ᱮ ᱟᱸᱡᱚᱢ ᱠᱮᱫᱟ᱾ उनको पहले तुरही का शब्द सुनाई दिया। ᱟᱨ ᱚᱱᱟ ᱟᱲᱟᱝ ᱫᱚ ᱩᱱᱤ ᱛᱩᱞᱩᱡ ᱜᱟᱞᱢᱟᱨᱟᱣ ᱮ ᱮᱦᱚᱵ ᱠᱮᱫᱟ᱾ और वो आवाज उनके साथ बातें करने लगा। ᱪᱮᱫ ᱜᱟᱞᱢᱟᱨᱟᱣ ᱮᱦᱚᱵ ᱠᱮᱫᱟ? ᱚᱠᱟᱢ ᱧᱮᱞ ᱫᱟ, ᱚᱱᱟ ᱫᱚ ᱚᱞ ᱫᱚᱦᱚᱭ ᱢᱮ᱾ क्या बातें करने लगा? जो तुम देख रहे हो, वो लिखो। ᱟᱨ ᱚᱱᱟ ᱫᱚ ᱮᱭᱟᱭ ᱢᱟᱱᱰᱤᱨ ᱛᱮ ᱠᱩᱞ ᱢᱮ᱾ और वो सात कलीसिया को भेज दो। ᱦᱟᱞᱮᱞᱩᱭᱟ᱾ हालेलुया। ᱟᱨ ᱚᱱᱟ ᱫᱚ ᱟᱵᱚ ᱞᱟᱹᱜᱤᱫ ᱦᱚᱸ ᱠᱟᱱᱟ᱾ और वो हमारे लिए भी है। ᱚᱱᱟ ᱮᱭᱟᱭ ᱢᱟᱱᱰᱤᱨ ᱠᱚ ᱢᱩᱫᱽ ᱨᱮ ᱟᱵᱚ ᱦᱚᱸ ᱢᱤᱫᱴᱮᱱ ᱢᱟᱱᱰᱤᱨ ᱠᱟᱱᱟ ᱵᱚᱱ᱾ और उन सात कलीसिया में से हम भी हैं। ᱛᱟᱨ ᱢᱟᱱᱮ ᱟᱵᱚ ᱞᱟᱹᱜᱤᱫ ᱦᱚᱸ ᱚᱱᱟ ᱪᱤᱴᱷᱤ ᱫᱚ ᱠᱟᱱᱟ᱾ उसका मतलब वो चिट्ठी हमारे लिए भी है। ᱛᱟᱨ ᱢᱟᱱᱮ ᱟᱵᱚ ᱞᱟᱹᱜᱤᱫ ᱦᱚᱸ ᱡᱚᱦᱟᱱ ᱫᱚᱭ ᱚᱞ ᱟᱠᱟᱫ ᱚᱱᱟ ᱥᱟᱸᱫᱮᱥ ᱫᱚ᱾ उसका मतलब हमारे लिए भी यूहन्ना ने वो चिट्ठी लिखा। ᱟᱵᱚ ᱴᱷᱮᱱ ᱦᱚᱸ ᱚᱱᱟ ᱥᱟᱸᱫᱮᱥ ᱫᱚ ᱥᱮᱴᱮᱨ ᱮᱱᱟ᱾ वो संदेश हमें भी मिला है। ᱦᱟᱞᱮᱞᱩᱭᱟ᱾ हालेलुया। ᱢᱟ ᱱᱤᱛᱚᱜ ᱵᱚᱱ ᱟᱸᱡᱚᱢᱟ ᱪᱮᱫ ᱥᱟᱸᱫᱮᱥ ᱟᱢ ᱴᱷᱮᱱ ᱥᱮᱴᱮᱨ ᱮᱱᱟ᱾ अभी हम सुनेंगे क्या संदेश हमें मिला। ᱟᱨ ᱚᱱᱟ ᱟᱲᱟᱝ ᱚᱠᱟ ᱦᱤᱡᱩᱜ ᱠᱟᱱ ᱛᱟᱦᱮᱸ, ᱟᱨ ᱚᱱᱟ ᱟᱲᱟᱝ ᱟᱸᱡᱚᱢ ᱛᱮ ᱟᱹᱪᱩᱨ ᱮᱱᱟᱭ, ᱚᱱᱟ ᱚᱠᱟ ᱥᱮᱫ ᱠᱷᱚᱱ ᱦᱤᱡᱩᱜ ᱠᱟᱱᱟ, ᱚᱱᱟ ᱟᱲᱟᱝ ᱤᱭᱟᱹᱛᱮ ᱩᱱᱤ ᱟᱹᱪᱩᱨ ᱮᱱᱟ, ᱚᱱᱟ ᱧᱮᱞ ᱞᱟᱹᱜᱤᱫ, ᱩᱱᱤ ᱧᱮᱞᱮ ᱞᱟᱹᱜᱤᱫ᱾ और जो आवाज आ रहा था, उनको सुनने के लिए जब वो पीछे मुड़ा, घूमा। ᱦᱮᱸ, ᱟᱨ ᱚᱸᱰᱮ ᱧᱮᱞᱮᱫ ᱠᱟᱱᱟ, ᱮᱭᱟᱭ ᱜᱚᱴᱮᱡ ᱥᱚᱱᱟ ᱫᱤᱭᱟᱹᱲᱟᱭ ᱧᱮᱞ ᱠᱮᱫᱟ᱾ और उसको वहाँ सात ठो सोने दीवटें दिखाई दिया। ᱟᱨ ᱚᱱᱟ ᱮᱭᱟᱭ ᱜᱚᱴᱮᱡ ᱥᱚᱱᱟ ᱫᱤᱭᱟᱹᱲᱟ ᱠᱚ ᱛᱟᱞᱟᱨᱮ ᱢᱤᱫᱴᱮᱱ ᱢᱟᱱᱣᱟ ᱦᱚᱯᱚᱱ ᱞᱮᱠᱟᱭ ᱧᱮᱞᱮ ᱠᱟᱱᱟ᱾ और उन सात दीवटों के बीच में उनको मानव पुत्र जैसा दिखाई दिया। ᱚᱠᱚᱭ ᱞᱮᱠᱟᱭ ᱧᱮᱞᱮ ᱠᱟᱱᱟ? किसके जैसा दिखाई दे रहा है? ᱢᱟᱱᱣᱟ ᱦᱚᱯᱚᱱ ᱞᱮᱠᱟ᱾ मानव का पुत्र जैसा दिखाई दे रहा है। ᱟᱨ ᱩᱱᱤ ᱫᱚ ᱢᱤᱫᱴᱮᱱ ᱚᱱᱠᱟᱱ ᱪᱟᱫᱚᱨ, ᱱᱚᱰᱮ ᱩᱭᱩ ᱟᱝᱜᱽᱨᱚᱵ, ᱱᱚᱰᱮ ᱢᱮᱱᱫᱟ, ᱡᱟᱸᱜᱟ ᱦᱟᱹᱵᱤᱡ ᱟᱝᱜᱽᱨᱚᱵ ᱚᱭᱚᱣᱟᱠᱟᱱ᱾ ᱟᱨ ᱩᱱᱤ ᱫᱚ ᱢᱤᱫᱴᱮᱱ ᱱᱚᱝᱠᱟᱱ ᱠᱤᱪᱨᱤᱡ ᱮ ᱦᱚᱨᱚᱜ ᱟᱠᱟᱫᱼᱟ, ᱪᱚᱴ ᱠᱷᱚᱱ ᱡᱟᱸᱜᱟ ᱦᱟᱹᱵᱤᱡ ᱢᱤᱫᱴᱮᱱ ᱟᱝᱜᱽᱨᱚᱵ ᱮ ᱦᱚᱨᱚᱜ ᱟᱠᱟᱫᱟ, ᱚᱭᱚᱣᱟᱠᱟᱱ ᱞᱮᱠᱟ᱾ और वो ऐसे वस्त्र पहने थे जो पाँव तक का वस्त्र पहने। ᱦᱟᱞᱮᱞᱩᱭᱟ᱾ हालेलुया। ᱟᱨ ᱠᱚᱲᱟᱢ ᱨᱮᱫᱚ ᱥᱚᱱᱟ ᱯᱟᱹᱴᱩᱠᱟᱭ ᱛᱚᱞ ᱟᱠᱟᱫ ᱛᱟᱦᱮᱸ ᱠᱟᱱᱟ᱾ और छाती पर सोने का पटुका ᱩᱱᱤ ᱮᱭᱟᱭ ᱜᱚᱴᱮᱡ ᱫᱤᱭᱟᱹᱲᱟ ᱛᱟᱞᱟᱨᱮ ᱛᱤᱸᱜᱩ ᱟᱠᱟᱱ ᱛᱟᱦᱮᱸ, ᱩᱱᱤ ᱦᱚᱲ ᱫᱚ ᱚᱱᱠᱟᱱ ᱚᱭᱚ ᱟᱠᱟᱱ ᱟᱝᱜᱽᱨᱚᱵ ᱮ ᱦᱚᱨᱚᱜ ᱟᱠᱟᱫᱟ ᱡᱟᱸᱜᱟ ᱦᱟᱹᱵᱤᱡ, ᱟᱨ ᱤᱱᱟᱹ ᱠᱟᱛᱮ ᱠᱚᱲᱟᱢ ᱨᱮᱫᱚ ᱪᱮᱫ ᱛᱟᱦᱮᱸ ᱠᱟᱱ ᱛᱟᱭᱟ? ᱥᱚᱱᱟ ᱯᱟᱹᱴᱩᱠᱟ᱾ ᱫᱤᱥᱟᱹ ᱠᱟᱛᱟ ᱵᱚᱱ ᱯᱮ᱾ और जो सात दीवटों के बीच जो मनुष्य का पुत्र का जैसा दिखता था, और वो पाँवों तक का वस्त्र पहना और छाती पर सोने का पटुका बंधे हुए था। ᱟᱨ ᱩᱱᱤᱭᱟᱜ ᱵᱚᱦᱚᱜ ᱩᱵ ᱫᱚ ᱯᱩᱸᱰ ᱜᱮ ᱛᱟᱦᱮᱸ ᱠᱟᱱ ᱛᱟᱭᱟ᱾ उसके सिर और बाल सफेद ऊन।